ᱦᱮᱞᱳ ᱜᱟᱛᱮ ᱠᱚ, ᱱᱚᱜᱼᱚᱭ ᱱᱤᱛᱚᱜ ᱴᱨᱮᱱ ᱞᱤᱧ ᱫᱮᱡ ᱮᱱᱟ᱾ ᱟᱹᱰᱤ ᱠᱚᱥᱴᱚ ᱠᱟᱛᱮ, ᱫᱚᱢᱮ ᱜᱮ ᱵᱷᱤᱲ ᱛᱟᱦᱮᱸ ᱠᱟᱱᱟ᱾ ᱟᱨ ᱱᱤᱛᱚᱜ ᱵᱟᱡᱟᱜ ᱠᱟᱱᱟ ᱯᱨᱟᱭ 11:30ᱴᱟ᱾ ᱟᱨ ᱛᱚ 11:30ᱴᱟ ᱜᱮ ᱞᱟᱹᱭᱮᱫᱼᱟ ᱠᱚ ᱛᱚ ᱴᱨᱮᱱ ᱮ ᱟᱲᱟᱜᱟ, ᱠᱤ ᱡᱟᱹᱱᱤ ᱴᱨᱮᱱ ᱟᱲᱟᱜ ᱛᱮ ᱦᱚᱭᱛᱳ 12ᱴᱟ ᱦᱚᱸ ᱵᱟᱡᱟᱣ ᱫᱟᱲᱮᱭᱟᱜᱼᱟ᱾ ᱴᱨᱮᱱ ᱠᱟᱹᱡ ᱞᱮᱴ ᱧᱚᱜ ᱜᱮᱭᱟ᱾ ᱛᱚ ᱟᱹᱰᱤ ᱠᱚᱥᱴᱚ ᱠᱟᱛᱮ ᱥᱤᱴ ᱧᱟᱢ ᱦᱩᱭ ᱠᱟᱱᱟ᱾ ᱢᱟᱲᱟᱝ ᱫᱷᱟᱣ ᱢᱟ ᱫᱚᱢᱮ ᱵᱷᱤᱲ ᱛᱟᱦᱮᱸ ᱠᱟᱱᱟ, ᱱᱚᱣᱟ ᱠᱷᱚᱱ ᱦᱚᱸ ᱡᱟᱹᱥᱛᱤ ᱵᱷᱤᱲ ᱛᱟᱦᱮᱸ ᱠᱟᱱᱟ᱾ ᱛᱚᱠᱷᱚᱱ ᱫᱚ ᱯᱩᱨᱟᱹ ᱨᱮᱲ ᱯᱮᱴ ᱠᱟᱛᱮ ᱪᱟᱞᱟᱣ ᱦᱩᱭ ᱞᱮᱱ ᱛᱟᱦᱮᱸᱜᱼᱟ᱾ ᱱᱤᱭᱟᱹ ᱫᱷᱟᱣ ᱫᱚ ᱟᱹᱰᱤᱴᱟᱜ ᱜᱮ ᱯᱷᱟᱸᱠᱟ ᱜᱮᱭᱟ, ᱟᱹᱞᱤᱧ ᱵᱟᱨ ᱦᱚᱲ ᱜᱮ ᱢᱮᱱᱟᱜ ᱞᱤᱧᱟ ᱢᱤᱫᱴᱟᱝ ᱥᱤᱴ ᱨᱮ᱾ ᱟᱨ ᱢᱚᱡᱟ ᱦᱚᱸ ᱵᱩᱡᱷᱟᱹᱜ ᱠᱟᱱᱟ, ᱵᱮᱥ ᱯᱷᱟᱸᱠᱟ ᱯᱷᱟᱸᱠᱟ᱾ ᱟᱨ ᱚᱭᱮᱫᱟᱨ ᱦᱚᱸ ᱠᱷᱩᱵ ᱵᱷᱟᱜᱮ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱛᱮᱦᱮᱧ ᱫᱚ ᱡᱟᱶᱟᱭ ᱚᱲᱟᱜ ᱪᱟᱞᱟᱣ ᱦᱩᱭᱩᱜ ᱠᱟᱱᱟ ᱴᱨᱮᱱ ᱛᱮ᱾ ᱯᱨᱟᱭ ᱵᱟᱥ ᱛᱮᱜᱮᱞᱤᱧ ᱪᱟᱞᱟᱜ ᱜᱮᱭᱟ, ᱪᱮᱫ ᱪᱚ ᱢᱚᱱᱮ ᱦᱩᱭᱱᱟ ᱪᱚᱞᱚ ᱱᱤᱭᱟᱹ ᱫᱷᱟᱣ ᱫᱚ ᱴᱨᱮᱱ ᱛᱮᱞᱟᱝ ᱪᱟᱞᱟᱜᱼᱟ᱾ ᱟᱨ ᱱᱚᱜᱼᱚ ᱱᱚᱝᱠᱟ ᱱᱚᱰᱮ ᱫᱚ ᱢᱟᱱᱮ ᱜᱨᱤᱞ ᱵᱟᱹᱱᱩᱜᱼᱟ, ᱮᱢᱟᱨᱡᱮᱱᱥᱤ ᱜᱮᱴ ᱠᱟᱱᱟ᱾ ᱟᱨ ᱤᱧ ᱫᱚᱢᱮ ᱜᱮ ᱵᱷᱟᱜᱤᱧ ᱵᱩᱡᱮᱜᱼᱟ, ᱠᱟᱨᱚᱱ ᱱᱚᱣᱟᱛᱮ ᱵᱮᱥ ᱟᱹᱰᱤ ᱪᱮᱦᱨᱟ ᱜᱮ ᱢᱟᱱᱮ ᱦᱟᱣᱟ ᱵᱚᱞᱚᱱᱟ᱾ ᱟᱨ ᱜᱨᱤᱞ ᱠᱚᱦᱚᱸ ᱵᱟᱹᱱᱩᱜᱼᱟ, ᱵᱮᱥ ᱧᱮᱞ ᱫᱟᱲᱮᱭᱟᱜ ᱠᱟᱱᱟ ᱯᱩᱨᱟᱹᱴᱟᱜ ᱜᱮ ᱯᱷᱟᱸᱠᱟ᱾ ᱛᱚ ᱱᱚᱝᱠᱟᱛᱮ ᱵᱮᱥ ᱦᱚᱭ ᱵᱚᱞᱚᱱᱟ ᱟᱨ ᱵᱷᱟᱜᱤ ᱜᱮ ᱜᱚᱨᱚᱢ ᱵᱩᱡᱷᱟᱹᱜ ᱠᱟᱱᱟ᱾ ᱱᱤᱛᱚᱜ ᱫᱚ ᱞᱟᱭᱤᱴ ᱠᱚᱦᱚᱸ ᱟᱹᱣᱨᱤ ᱠᱚ ᱢᱟᱱᱮ ᱠᱚ ᱡᱩᱞᱟ ᱠᱚ, ᱟᱨ ᱯᱷᱮᱱ ᱦᱚᱸ ᱟᱹᱣᱨᱤ ᱠᱚ ᱡᱩᱞᱟ, ᱠᱟᱨᱚᱱ ᱱᱤᱛᱚᱜ ᱴᱟᱭᱤᱢ ᱦᱚᱸ ᱟᱹᱣᱨᱤ ᱦᱩᱭᱩᱜᱼᱟ᱾ ᱛᱚ ᱱᱚᱜᱼᱚᱭ ᱱᱤᱛᱚᱜ ᱞᱤᱧ ᱪᱟᱞᱟᱜ ᱠᱟᱱᱟ ᱡᱟᱶᱟᱭ ᱚᱲᱟᱜ᱾ ᱛᱚ ᱢᱟ ᱮᱱᱠᱷᱟᱱ ᱥᱟᱱᱟᱢ ᱠᱚᱜᱮ ᱡᱚᱦᱟᱨ᱾